ᱥᱟᱹᱜᱩᱱ ᱫᱟᱨᱟᱢ᱾ ᱥᱟᱱᱟᱢ ᱠᱚᱜᱮ ᱡᱚᱦᱟᱨ᱾ ᱤᱧ ᱜᱮ ᱯᱚᱨᱚᱢᱮᱥᱣᱚᱨ ᱢᱟᱨᱰᱤ, ᱡᱟᱦᱮᱨ ᱟᱭᱳ ᱚᱞ ᱤᱛᱩᱱ ᱟᱥᱲᱟ, ᱫᱷᱚᱱᱩᱥᱟᱦᱤ, ᱩᱫᱚᱲᱟ, ᱢᱚᱭᱩᱨᱵᱷᱚᱸᱡᱽ᱾ ᱛᱮᱦᱮᱧᱟᱜ ᱠᱞᱟᱥ ᱨᱮᱫᱚ ᱟᱵᱚ ᱵᱚᱱ ᱯᱟᱲᱦᱟᱜᱼᱟ ᱨᱟᱦᱟ ᱟᱲᱟᱝ ᱚᱞ ᱟ ᱛᱮ ᱠᱮᱪᱮᱫ ᱟᱲᱟᱝ ᱚᱞ ᱠᱚ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫᱚᱜᱼᱟ᱾ ᱢᱟ ᱛᱚᱵᱮ, ᱱᱤᱛᱚᱜ ᱫᱚᱵᱚᱱ ᱧᱮᱞᱟ ᱨᱟᱦᱟ ᱟᱲᱟᱝ ᱚᱞ ᱛᱮ ᱠᱮᱪᱮᱫ ᱟᱲᱟᱝ ᱚᱞ ᱠᱚ ᱚᱠᱟ ᱞᱮᱠᱟ ᱜᱟᱵᱟᱱ ᱟᱠᱟᱱᱟ᱾ ᱱᱚᱰᱮ ᱟ, ᱱᱚᱣᱟ ᱫᱚ ᱨᱟᱦᱟ ᱟᱲᱟᱝ ᱚᱞ ᱠᱟᱱᱟ, ᱚᱛ ᱫᱚ ᱦᱩᱭᱩᱜ ᱠᱟᱱᱟ ᱠᱮᱪᱮᱫ ᱟᱲᱟᱝ ᱚᱞ᱾ ᱚᱱᱠᱟᱜᱮ ᱟ ᱨᱟᱦᱟ ᱟᱲᱟᱝ ᱚᱞ, ᱚᱜ ᱠᱮᱪᱮᱫ ᱟᱲᱟᱝ ᱚᱞ, ᱟ ᱨᱟᱦᱟ ᱟᱲᱟᱝ ᱚᱞ, ᱚᱝ ᱠᱮᱪᱮᱫ ᱟᱲᱟᱝ ᱚᱞ᱾ ᱚᱠᱟ ᱞᱮᱠᱟ ᱟᱲᱟᱝᱚᱜ ᱠᱟᱱᱟ, ᱧᱮᱞ ᱥᱟᱸᱜᱮᱭᱟᱵᱚᱱ᱾ ᱟ, ᱚᱛ, ᱟᱛ᱾ ᱟ, ᱚᱜ, ᱟᱜ᱾ ᱟ, ᱚᱝ, ᱟᱝ᱾ ᱟ, ᱚᱞ, ᱟᱞ᱾ ᱟ, ᱟᱠ, ᱟᱠ᱾ ᱟ, ᱟᱡ, ᱟᱡ᱾ ᱟ, ᱟᱢ, ᱟᱢ᱾ ᱟ, ᱟᱹᱣ, ᱟᱹᱣ᱾ ᱟ, ᱤᱥ, ᱟᱥ᱾ ᱟ, ᱤᱦᱤ, ᱟᱦ᱾ ᱟ, ᱤᱧ, ᱟᱧ᱾ ᱟ, ᱤᱨ, ᱟᱨ᱾ ᱟ, ᱩᱪ, ᱟᱪ᱾ ᱟ, ᱩᱫ, ᱟᱫ᱾ ᱟ, ᱩᱬ, ᱟᱬ᱾ ᱟ, ᱩᱭ, ᱟᱭ᱾ ᱟ, ᱮᱯ, ᱟᱯ᱾ ᱟ, ᱮᱰ, ᱟᱰ᱾ ᱟ, ᱮᱱ, ᱟᱱ᱾ ᱟ, ᱮᱲ, ᱟᱲ᱾ ᱟ, ᱚᱴ, ᱟᱴ᱾ ᱟ, ᱩᱯ, ᱟᱯ᱾ ᱟ, ᱚᱢ, ᱟᱢ᱾ ᱤᱦᱤ, ᱱᱚᱣᱟ ᱫᱚ ᱵᱷᱮᱜᱟᱨ ᱜᱮᱭᱟ᱾ ᱚᱱᱟ ᱨᱮᱱᱟᱜ ᱫᱚ ᱱᱟᱦᱟᱜ ᱢᱟᱲᱟᱝ ᱠᱷᱚᱱ ᱜᱮ ᱞᱟᱹᱭ ᱟᱠᱟᱱᱟ, ᱚᱱᱟ ᱨᱮᱱᱟᱜ ᱠᱞᱟᱥ ᱫᱚ ᱵᱷᱮᱜᱟᱨ ᱛᱮ ᱦᱩᱭᱩᱜᱼᱟ᱾ ᱱᱚᱣᱟ ᱠᱚᱫᱚ ᱧᱮᱞ ᱛᱟᱵᱚᱱ ᱯᱮ, ᱠᱮᱪᱮᱫ ᱟᱲᱟᱝ ᱚᱞ ᱟᱨ ᱨᱟᱦᱟ ᱟᱲᱟᱝ ᱚᱞ ᱚᱠᱟ ᱞᱮᱠᱟ ᱜᱟᱵᱟᱱ ᱠᱟᱛᱮᱫ ᱟᱲᱟᱝᱚᱜ ᱠᱟᱱᱟ, ᱚᱱᱟ ᱵᱚᱱ ᱪᱮᱫᱚᱜᱼᱟ᱾ ᱱᱚᱣᱟ ᱫᱚ ᱚᱛ, ᱟ, ᱛᱟ, ᱚᱜ, ᱟ, ᱜᱟ, ᱚᱝ, ᱟ, ᱝᱟ, ᱚᱞ, ᱟ, ᱞᱟ, ᱟᱠ, ᱟ, ᱠᱟ, ᱟᱡ, ᱟ, ᱡᱟ, ᱟᱢ, ᱟ, ᱢᱟ, ᱟᱹᱣ, ᱟ, ᱣᱟ, ᱤᱥ, ᱟ, ᱥᱟ, ᱤᱦᱤ, ᱟ, ᱦᱟ, ᱤᱧ, ᱟ, ᱧᱟ, ᱤᱨ, ᱟ, ᱨᱟ, ᱩᱪ, ᱟ, ᱪᱟ, ᱩᱫ, ᱟ, ᱫᱟ, ᱩᱬ, ᱟ, ᱬᱟ, ᱩᱭ, ᱟ, ᱭᱟ, ᱮᱯ, ᱟ, ᱯᱟ, ᱮᱲ, ᱟ, ᱰᱟ, ᱮᱱ, ᱟ, ᱱᱟ, ᱮᱲ, ᱟ, ᱲᱟ, ᱚᱴ, ᱟ, ᱴᱟ, ᱩᱵ, ᱟ, ᱵᱟ, ᱩᱢ, ᱟ, ᱢᱟ, ᱳᱦᱳ᱾ ᱱᱚᱣᱟ ᱨᱮᱱᱟᱜ ᱵᱮᱵᱷᱟᱨ ᱫᱚ ᱵᱷᱮᱜᱟᱨ ᱜᱮᱭᱟ᱾ ᱛᱮᱦᱮᱧᱟᱜ ᱠᱞᱟᱥ ᱫᱚ ᱱᱚᱰᱮ ᱜᱮᱵᱚᱱ ᱢᱩᱪᱟᱹᱫᱟ᱾ ᱢᱩᱪᱟᱹᱫ ᱢᱟᱲᱟᱝ ᱨᱮ ᱞᱟᱹᱭ ᱦᱚᱴᱚ ᱠᱟᱜ ᱠᱟᱱᱟ, ᱫᱟᱨᱟᱭ ᱠᱟᱱ ᱠᱞᱟᱥ ᱨᱮᱫᱚ ᱱᱟᱦᱟᱜ ᱪᱤᱠᱤ ᱜᱟᱵᱟᱱ ᱜᱮᱵᱚᱱ ᱯᱟᱲᱦᱟᱜᱼᱟ᱾ ᱨᱟᱦᱟ ᱟᱲᱟᱝ ᱚᱞ ᱤ ᱛᱮ ᱠᱮᱪᱮᱫ ᱟᱲᱟᱝ ᱠᱚ ᱚᱞ ᱠᱚ ᱟᱹᱭᱩᱨ ᱠᱟᱛᱮᱫ ᱚᱠᱟ ᱞᱮᱠᱟ ᱟᱲᱟᱝᱚᱜᱼᱟ, ᱚᱱᱟ ᱵᱚᱱ ᱪᱮᱫᱚᱜᱼᱟ᱾ ᱮᱱᱠᱷᱟᱱ ᱥᱟᱱᱟᱢ ᱠᱚᱜᱮ ᱡᱚᱦᱟᱨ᱾